ᱡᱟᱦᱟᱸ ᱠᱟᱱᱣᱟ ᱨᱮᱱᱟᱜ ᱛᱚᱨᱟᱱᱤᱧ ᱢᱮᱱ ᱠᱮᱜᱼᱟ, ᱛᱚᱨᱟᱱ ᱫᱚ ᱦᱩᱭᱩᱜ ᱠᱟᱱᱟ ᱴᱳᱴᱟᱞ ᱯᱷᱳᱨ ᱴᱟᱭᱤᱯᱥ᱾ ᱚᱱᱟ ᱨᱮᱱᱟᱜ ᱜᱮ ᱯᱷᱟᱨᱥᱴ ᱴᱟᱭᱤᱯᱥ ᱵᱚᱱ ᱰᱤᱥᱠᱟᱥᱚᱱ ᱞᱮᱜᱮ᱾ ᱯᱷᱟᱨᱥᱴ ᱴᱟᱭᱤᱯ ᱫᱚ ᱪᱮᱫ ᱵᱮᱥ ᱛᱮ ᱛᱟᱦᱮᱸ ᱠᱟᱱᱟ? ᱡᱮ ᱜᱚᱲᱦᱚᱱ, ᱚᱱᱟ ᱨᱮᱱᱟᱜ ᱡᱮ ᱠᱟᱴᱷᱟᱢ, ᱚᱱᱟ ᱨᱮᱱᱟᱜ ᱜᱚᱲᱦᱚᱱ ᱪᱮᱫ ᱞᱮᱠᱟ ᱠᱟᱛᱮ ᱵᱮᱵᱚᱦᱟᱨᱚᱜ ᱠᱟᱱᱟ, ᱚᱱᱟ ᱨᱮᱱᱟᱜ, ᱚᱱᱟᱜᱮ ᱡᱟᱦᱟᱸᱭ ᱵᱚᱱ ᱵᱮᱥ ᱫᱟ, ᱚᱱᱟᱜᱮ ᱡᱮᱨᱚᱠᱚᱢ ᱠᱟᱛᱮ ᱪᱮᱫ ᱞᱮᱠᱟ ᱠᱟᱛᱮ ᱵᱚᱱ ᱵᱮᱵᱚᱦᱟᱨᱮᱜᱼᱟ ᱥᱮ ᱤᱭᱩᱡᱽ ᱮᱜᱼᱟ ᱵᱚᱱ, ᱚᱱᱟ ᱵᱮᱥ ᱠᱟᱛᱮ ᱠᱟᱱᱣᱟ ᱧᱮᱞᱚᱜ ᱠᱟᱱᱟ ᱡᱮ ᱵᱟᱨ ᱞᱮᱠᱟᱱᱟ᱾ ᱪᱮᱫ ᱞᱮᱠᱟᱱᱟᱜ ᱠᱟᱱᱟ? ᱯᱳᱭᱞᱳ ᱫᱚ ᱦᱩᱭᱩᱜ ᱠᱟᱱᱟ ᱢᱩᱲᱩᱫ ᱠᱟᱱᱣᱟ᱾ ᱢᱩᱲᱩᱫ ᱢᱮᱱ ᱫᱚ ᱦᱩᱭᱩᱜ ᱠᱟᱱᱟ ᱢᱮᱭᱤᱱ, ᱚᱱᱟ ᱜᱮ ᱦᱩᱭᱩᱜ ᱠᱟᱱᱟ ᱯᱨᱤᱱᱥᱤᱯᱟᱞ᱾ ᱚᱱᱟ ᱫᱚ ᱤᱱ ᱤᱴᱥᱮᱞᱯ ᱚᱱᱟ ᱠᱚᱢᱯᱞᱤᱴ ᱢᱤᱫᱴᱟᱝ ᱢᱤᱴᱤᱝ ᱛᱟᱦᱮᱱ ᱠᱟᱱᱟ, ᱢᱤᱱᱤᱝ ᱛᱟᱦᱮᱱ ᱠᱟᱱᱟ᱾ ᱟᱹᱭᱟᱹᱛ ᱛᱟᱦᱮᱱ ᱠᱟᱱᱟ, ᱟᱹᱭᱟᱹᱛ ᱨᱮᱫᱚ ᱧᱩᱛᱩᱢ ᱛᱟᱦᱮᱱᱟ, ᱧᱩᱱᱩᱢ ᱛᱟᱦᱮᱱᱟ, ᱩᱧᱩᱢ ᱛᱟᱦᱮᱱᱟ, ᱡᱷᱚᱛᱚ ᱠᱤᱪᱷᱩ ᱜᱮ ᱛᱟᱦᱮᱱᱟ, ᱮᱰᱡᱮᱠᱴᱤᱵᱷ, ᱮᱰᱵᱷᱟᱨᱵ ᱥᱟᱱᱟᱢᱟᱜ ᱜᱮ ᱛᱟᱦᱮᱱᱟ᱾ ᱟᱨ ᱢᱤᱫᱴᱟᱝ ᱵᱷᱟᱨᱵ ᱛᱟᱦᱮᱱᱟ᱾ ᱚᱱᱟ ᱵᱷᱟᱨᱵ ᱯᱟᱲᱦᱟᱣ ᱠᱟᱛᱮ ᱢᱤᱫᱴᱟᱝ ᱢᱟᱱᱮ ᱠᱚᱢᱯᱞᱤᱴᱞᱤ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱢᱩᱲᱩᱫ ᱠᱟᱱᱣᱟ᱾ ᱟᱨ ᱥᱮᱠᱮᱱᱰ ᱫᱚ ᱦᱩᱭᱩᱜ ᱠᱟᱱᱟ ᱠᱟᱱᱣᱟ ᱡᱮᱱᱮᱛ᱾ ᱠᱟᱱᱣᱟ ᱡᱮᱱᱮᱛ ᱢᱟᱱᱮ ᱢᱤᱫᱴᱟᱝ ᱥᱮᱱᱴᱮᱱᱥ ᱞᱟᱹᱭ ᱮᱱᱟ, ᱟᱹᱭᱟᱹᱛ ᱞᱟᱹᱭ ᱮᱱᱟ ᱥᱮ ᱚᱞ ᱮᱱᱟ, ᱚᱱᱟ ᱟᱹᱭᱟᱹᱛ ᱨᱮ ᱢᱤᱫᱴᱟᱝ ᱵᱷᱟᱨᱵ ᱛᱟᱦᱮᱱ ᱠᱟᱱᱟ ᱥᱮ ᱠᱟᱱᱣᱟ ᱛᱟᱦᱮᱱ ᱠᱟᱱᱟ᱾ ᱮᱱᱰ ᱚᱱᱟ ᱠᱟᱱᱣᱟ ᱮᱠᱷᱮᱱ ᱟᱡ ᱥᱩᱢᱩᱝ ᱫᱚ ᱠᱚᱢᱯᱞᱤᱴ ᱥᱮᱱᱴᱮᱱᱥ ᱫᱚ ᱵᱟᱭ ᱞᱟᱹᱭ ᱫᱟᱲᱮᱭᱟᱜ ᱠᱟᱱᱟ, ᱚᱱᱟ ᱫᱚ ᱟᱨ ᱢᱤᱫᱴᱟᱝ ᱦᱮᱞᱯᱤᱝ ᱫᱚᱨᱠᱟᱨᱟᱭ ᱠᱟᱱᱟ᱾ ᱚᱱᱟ ᱠᱷᱮᱛᱨᱮ ᱜᱮ, ᱚᱱᱟ ᱡᱟᱭᱜᱟ ᱨᱮᱜᱮ ᱡᱟᱦᱟᱸ ᱵᱚᱱ ᱵᱮᱵᱚᱦᱟᱨ ᱠᱮᱜᱼᱟ, ᱚᱱᱟ ᱜᱮ ᱦᱩᱭᱱᱟ ᱠᱟᱱᱣᱟ ᱨᱮᱱᱟᱜ ᱡᱮᱱᱮᱛ᱾ ᱡᱮᱱᱮᱛ ᱢᱤᱱ ᱫᱚ ᱡᱟᱦᱟᱸ ᱦᱮᱞᱯ ᱠᱮᱫᱮᱭᱟᱭ, the helping one, the auxiliary one. ᱮᱱᱠᱷᱟᱱ principal verb and auxiliary verb, ᱱᱚᱣᱟ ᱫᱚ ᱪᱮᱫ ᱵᱮᱥ ᱛᱮ ᱦᱩᱭᱱᱟ? ᱡᱮ ᱟᱹᱭᱟᱹᱛ ᱨᱮ ᱡᱟᱦᱟᱸ ᱠᱟᱱᱣᱟ ᱛᱟᱦᱮᱸᱭᱮᱱᱟ, ᱚᱱᱟ ᱨᱮᱱᱟᱜ ᱜᱚᱲᱦᱚᱱ, ᱚᱱᱟ ᱨᱮᱱᱟᱜ ᱠᱟᱴᱷᱟᱢ, ᱚᱱᱟ ᱨᱮᱱᱟᱜ ᱵᱮᱵᱚᱦᱟᱨ, ᱚᱱᱟ ᱵᱮᱥ ᱠᱟᱛᱮ ᱡᱮᱨᱚᱠᱚᱢ ᱠᱟᱛᱮ ᱵᱮᱵᱚᱦᱟᱨᱚᱜ ᱠᱟᱱᱟ, ᱚᱱᱟ ᱜᱮ ᱦᱩᱭᱱᱟ ᱯᱷᱟᱨᱥᱴ ᱯᱮᱴᱟᱨᱱ᱾ ᱪᱚᱞᱚ, ᱱᱤᱛᱚᱜ ᱫᱚ ᱠᱟᱹᱴᱤᱡ ᱥᱮᱱᱴᱮᱱᱥ ᱥᱮ ᱫᱟᱹᱭᱠᱟᱹ ᱞᱮᱠᱟ ᱠᱟᱛᱮ ᱵᱚᱱ ᱵᱩᱡᱷᱟᱹᱣ ᱞᱮᱜᱮ᱾ ᱵᱟᱨᱭᱟ ᱯᱮᱭᱟ ᱮᱠᱡᱟᱢᱯᱞᱥ ᱚᱞ ᱦᱩᱭ ᱠᱟᱱᱟ᱾ ᱯᱳᱭᱞᱳ ᱫᱚ ᱯᱨᱤᱱᱥᱤᱯᱟᱞ ᱵᱷᱟᱨᱵ ᱵᱚᱱ ᱵᱩᱡᱷᱟᱹᱣ ᱞᱮᱫᱮ᱾ ᱚᱠᱟ ᱡᱤᱱᱤᱥ ᱠᱚᱫᱚ ᱠᱟᱱᱟ ᱯᱨᱤᱱᱥᱤᱯᱟᱞ ᱥᱮ ᱢᱩᱲᱩᱫ ᱠᱟᱱᱣᱟ? ᱪᱮᱫ ᱞᱮᱠᱟ, ᱢᱟᱱᱮ, ᱡᱟᱦᱟᱸ ᱞᱟᱹᱭᱚᱜ ᱠᱟᱱᱟ ᱡᱮ ᱤᱱᱰᱤᱯᱮᱱᱰᱮᱱᱴ ᱢᱤᱫᱴᱟᱝ ᱢᱤᱱᱤᱝ ᱛᱟᱦᱮᱱ ᱠᱟᱱᱟ, ᱚᱠᱟ ᱡᱤᱱᱤᱥ ᱵᱚᱱ ᱯᱟᱲᱦᱟᱣ ᱞᱮᱱᱠᱷᱟᱱ, ᱟᱸᱡᱚᱢ ᱞᱮᱱᱠᱷᱟᱱ ᱵᱩᱡᱷᱟᱹᱣ ᱟᱵᱚᱱ ᱡᱮ ᱚᱱᱟ ᱨᱮᱱᱟᱜ ᱤᱱᱰᱤᱯᱮᱱᱰᱮᱱᱴ ᱢᱤᱱᱤᱝ ᱛᱟᱦᱮᱱ ᱠᱟᱱᱟ᱾ ᱧᱮᱞ ᱯᱮ, ᱤᱧᱟᱹᱜ ᱠᱚᱞᱚᱢ ᱢᱮᱱᱟᱜᱼᱟ, I have a pen. English ᱨᱮ ᱡᱟᱦᱟᱸ ᱱᱚᱣᱟ ᱦᱮᱵᱽ ᱠᱟᱛᱷᱟ ᱢᱮᱱᱟᱜᱼᱟ, ᱦᱮᱵᱽ ᱫᱚ ᱱᱚᱣᱟ ᱨᱮᱦᱚᱸ ᱵᱮᱵᱚᱦᱟᱨᱚᱜᱼᱟ, ᱱᱚᱣᱟ ᱨᱮᱦᱚᱸ ᱵᱮᱵᱚᱦᱟᱨᱚᱜᱼᱟ᱾ ᱵᱟᱴ ᱵᱩᱡᱷᱟᱹᱣ ᱦᱩᱭᱩᱜᱼᱟ ᱡᱮ ᱚᱱᱟ ᱦᱮᱵᱽ ᱫᱚ ᱟᱡ ᱤᱴᱥᱮᱞᱯ, ᱟᱡᱟᱜ ᱱᱤᱡᱮ ᱱᱤᱡᱮ ᱨᱮ ᱢᱤᱫᱴᱟᱝ ᱢᱤᱱᱤᱝ ᱢᱮᱱᱟᱜᱼᱟ ᱥᱮ ᱵᱟᱝ, ᱟᱡᱟᱜ ᱡᱚᱛᱷᱟᱛ ᱡᱟᱦᱟᱸ ᱵᱮᱵᱚᱦᱟᱨ ᱠᱟᱱᱟ, ᱚᱱᱟ ᱡᱤᱱᱤᱥ ᱯᱨᱚᱢᱟᱱ ᱫᱟᱲᱮᱭᱟᱜ ᱠᱟᱱᱟᱭ ᱥᱮ ᱵᱟᱝ, ᱥᱮ ᱩᱱᱤ ᱫᱚ ᱟᱨ ᱢᱤᱫᱴᱟᱝ ᱵᱷᱟᱨᱵ, ᱟᱨ ᱢᱤᱫᱴᱟᱝ ᱡᱟᱦᱟᱸ ᱠᱟᱱᱣᱟ ᱢᱮᱱᱟᱜᱼᱟ, ᱚᱱᱟ ᱦᱮᱞᱯ ᱮ ᱠᱟᱱᱟ, ᱚᱱᱟᱭ ᱜᱚᱲᱚᱣᱟᱭ ᱠᱟᱱᱟ᱾ ᱚᱱᱟ ᱵᱮᱥ ᱛᱮ ᱡᱩᱫᱤ ᱵᱚᱱ ᱵᱩᱡᱷᱟᱹᱣᱟ, ᱮᱱᱠᱷᱟᱱ ᱱᱚᱣᱟ ᱵᱟᱨᱭᱟ ᱯᱮᱴᱟᱨᱱ ᱠᱞᱤᱭᱟᱨᱚᱜᱼᱟ᱾ ᱱᱚᱰᱮ ᱧᱮᱞ ᱯᱮ, ᱤᱧᱟᱹᱜ ᱠᱚᱞᱚᱢ ᱢᱮᱱᱟᱜᱼᱟ᱾ ᱪᱮᱫ ᱠᱚ ᱠᱟᱱᱟ? ᱯᱮᱭᱟ ᱟᱹᱲᱟᱹ ᱛᱮ ᱜᱟᱵᱟᱱ ᱟᱠᱟᱱᱟ ᱱᱚᱣᱟᱴᱟᱜ ᱟᱹᱭᱟᱹᱛ᱾ ᱤᱧᱟᱹᱜ ᱩᱧᱩᱢ ᱠᱟᱱᱟ, ᱠᱚᱞᱚᱢ ᱢᱤᱫᱴᱟᱝ ᱧᱩᱱᱩᱢ ᱠᱟᱱᱟ, ᱱᱟᱣᱩᱱ ᱠᱟᱱᱟ, ᱮᱱᱰ ᱞᱟᱥᱴ ᱨᱮᱫᱚ ᱢᱮᱱᱟᱜᱼᱟ᱾ ᱛᱚ ᱪᱮᱫ ᱠᱟᱱᱟ ᱱᱚᱰᱮ ᱫᱚ? ᱚᱠᱟᱴᱟᱜ ᱵᱷᱟᱨᱵ ᱦᱩᱭᱱᱟ? ᱵᱷᱟᱨᱵ ᱫᱚ ᱡᱮ ᱢᱮᱱᱟᱜ ᱨᱮᱱᱟᱜ ᱠᱟᱛᱷᱟ, I have a pen, ᱢᱮᱱᱟᱜ ᱠᱟᱱᱟ, ᱢᱮᱱᱟᱜᱼᱟ᱾ ᱮᱱᱠᱷᱟᱱ ᱱᱚᱣᱟ ᱜᱮ ᱦᱩᱭᱱᱟ ᱵᱷᱟᱨᱵ᱾ ᱟᱡ ᱥᱩᱢᱩᱝ ᱜᱮ ᱢᱤᱫᱴᱟᱝ ᱠᱚᱢᱯᱞᱤᱴ ᱥᱮᱱᱴᱮᱱᱥ, ᱠᱚᱢᱯᱞᱤᱴ ᱥᱮᱱᱴᱮᱱᱥ ᱫᱚ ᱵᱟᱝ, ᱠᱚᱢᱯᱞᱤᱴ ᱢᱤᱱᱤᱝ ᱢᱮᱱᱟᱜ ᱛᱟᱭᱟ᱾ ᱢᱮᱱᱟᱜᱼᱟ, ᱵᱟᱹᱱᱩᱜᱼᱟ, ᱚᱱᱟ ᱠᱟᱛᱷᱟ ᱜᱮ ᱦᱩᱭᱱᱟ᱾ ᱱᱚᱣᱟ ᱫᱚ ᱵᱷᱟᱨᱵ ᱠᱚᱢᱯᱞᱤᱴ ᱮᱱᱟ᱾ ᱥᱮ ᱤᱝᱞᱤᱥ ᱛᱮᱦᱚᱸ ᱱᱚᱣᱟ ᱡᱟᱦᱟᱸ ᱦᱩᱭᱱᱟ, I have a pen, I ᱫᱚ ᱯᱨᱚᱱᱟᱣᱩᱱ ᱠᱟᱱᱟ, ᱯᱮᱱ ᱫᱚ ᱢᱤᱫᱴᱟᱝ ᱱᱟᱣᱩᱱ ᱠᱟᱱᱟ᱾ ᱦᱮᱵᱷ, ᱱᱚᱣᱟ ᱦᱮᱵᱷ ᱛᱮᱜᱮ ᱟᱡ ᱤᱴᱥᱮᱞᱯᱷ ᱠᱚᱢᱯᱞᱤᱴ ᱦᱩᱭᱱᱟ ᱢᱤᱱᱤᱝ᱾ ᱛᱟᱦᱞᱮ ᱱᱚᱣᱟ ᱫᱚ ᱦᱩᱭᱱᱟ ᱵᱷᱟᱨᱵ᱾ ᱵᱷᱟᱨᱵ ᱚᱠᱟᱴᱟᱜ ᱵᱷᱟᱨᱵ? ᱯᱨᱤᱱᱥᱤᱯᱟᱞ ᱵᱷᱟᱨᱵ᱾ ᱪᱚᱞᱚ ᱟᱨ ᱠᱟᱹᱴᱤᱡ ᱵᱚᱱ ᱵᱩᱡᱷᱟᱹᱣ ᱞᱮᱜᱮ᱾ ᱟᱢᱮᱢ ᱤᱥᱤᱱᱟ, ᱟᱢᱟᱜ ᱠᱟᱛᱷᱟᱧ ᱢᱮᱱᱫᱟ, ᱟᱢᱮᱢ ᱤᱥᱤᱱᱟ᱾ ᱪᱮᱫ ᱮᱢ ᱪᱤᱠᱟᱹᱭᱟ? ᱚᱠᱟᱴᱟᱜ ᱠᱟᱹᱢᱤ ᱠᱟᱱ ᱛᱟᱢᱟ? ᱟᱢ ᱫᱚ ᱱᱤᱭᱟᱹ ᱜᱷᱟᱹᱲᱤ ᱫᱚ ᱤᱥᱤᱱᱮᱜ ᱟᱢ᱾ ᱚᱱᱟ ᱤᱥᱤᱱ ᱫᱚ ᱦᱩᱭᱱᱟ ᱪᱮᱫ? ᱢᱤᱫᱴᱟᱝ ᱠᱟᱹᱢᱤ, ᱚᱞ ᱦᱚᱸ ᱵᱟᱝ, ᱯᱟᱲᱦᱟᱣ ᱦᱚᱸ ᱵᱟᱝ, ᱪᱮᱫ ᱦᱚᱸ ᱵᱟᱝ, ᱤᱥᱤᱱ ᱜᱮ ᱢᱤᱫᱴᱟᱝ ᱠᱟᱹᱢᱤ ᱠᱟᱱᱟ᱾ ᱛᱚ ᱠᱟᱱᱣᱟ ᱜᱮ ᱠᱟᱱᱟ ᱥᱟᱱᱟᱢᱟᱜ ᱜᱮ, ᱠᱤᱱᱛᱩ ᱚᱠᱟᱴᱟᱜ ᱠᱟᱱᱣᱟ ᱨᱮ ᱯᱟᱲᱟᱜ ᱠᱟᱱᱟ ᱪᱤᱠᱟᱹ ᱠᱟᱛᱮ ᱵᱚᱱ ᱵᱩᱡᱷᱟᱹᱣᱟ? ᱚᱱᱟ ᱥᱮᱱᱴᱮᱱᱥ ᱛᱮ ᱵᱩᱡᱷᱟᱹᱜ ᱠᱟᱱᱟ᱾ ᱛᱟᱦᱞᱮ ᱟᱢ ᱫᱚ ᱪᱮᱫ ᱠᱟᱱᱟ? ᱢᱤᱫᱴᱟᱝ ᱯᱨᱚᱱᱟᱣᱩᱱ ᱛᱟᱦᱮᱸ ᱠᱟᱱᱟ ᱥᱮ ᱩᱧᱩᱢ ᱛᱟᱦᱮᱸ ᱠᱟᱱᱟ, ᱧᱩᱛᱩᱢ ᱵᱚᱫᱚᱞ ᱛᱮ ᱵᱮᱵᱚᱦᱟᱨ ᱠᱟᱱᱟ, ᱮᱱᱠᱷᱟᱱ ᱚᱱᱟ ᱫᱚ ᱩᱧᱩᱢ ᱠᱟᱱᱟ᱾ ᱛᱟᱦᱞᱮ ᱩᱧᱩᱢ ᱥᱟᱶᱛᱮ ᱡᱟᱦᱟᱸ ᱣᱟᱨᱰ ᱵᱮᱵᱚᱦᱟᱨ ᱠᱟᱱᱟ, ᱢᱤᱫᱴᱟᱝ ᱠᱟᱹᱢᱤ ᱨᱮᱱᱟᱜ ᱵᱷᱟᱵᱽᱱᱟ, ᱟᱡ ᱤᱴᱥᱮᱞᱯᱷ ᱠᱚᱢᱯᱞᱤᱴ ᱤᱱᱰᱤᱯᱮᱱᱰᱮᱱᱴ ᱢᱤᱱᱤᱝ ᱠᱟᱛᱮ ᱛᱟᱦᱮᱱ ᱠᱟᱱᱟ᱾ ᱛᱟᱦᱞᱮ ᱮᱱᱠᱷᱟᱱ ᱰᱮᱯᱷᱤᱱᱮᱴᱞᱤ ᱠᱩᱠ ᱥᱮ ᱤᱥᱤᱱᱟ, ᱱᱚᱣᱟ ᱫᱚ ᱪᱮᱫ ᱦᱩᱭᱱᱟ? ᱵᱷᱟᱨᱵ ᱥᱮ ᱠᱟᱱᱣᱟ᱾ ᱚᱠᱟ ᱠᱟᱱᱣᱟ? ᱯᱨᱤᱱᱥᱤᱯᱟᱞ ᱥᱮ ᱢᱩᱲᱩᱫ ᱠᱟᱱᱣᱟ᱾ ᱳᱠᱮ, ᱟᱨ ᱢᱤᱫᱴᱟᱝ ᱮᱠᱡᱟᱢᱯᱚᱞ ᱵᱚᱱ ᱧᱮᱞ ᱞᱮᱜᱮ᱾ ᱯᱚᱛᱚᱵ ᱯᱟᱲᱦᱟᱜ ᱢᱮ᱾ ᱯᱚᱛᱚᱵ ᱫᱚ ᱪᱮᱫ ᱠᱟᱱᱟ? ᱢᱤᱫᱴᱟᱝ ᱡᱤᱱᱤᱥ ᱨᱮᱱᱟᱜ ᱧᱩᱛᱩᱢ ᱠᱟᱱᱟ, ᱢᱤᱫᱴᱟᱝ ᱱᱟᱣᱩᱱ ᱠᱟᱱᱟ᱾ ᱯᱚᱛᱚᱵ ᱫᱚᱢ ᱪᱤᱠᱟᱹᱭᱟ? ᱚᱞ ᱫᱚ ᱵᱟᱝ, ᱪᱤᱨᱟᱹ ᱦᱚᱸ ᱵᱟᱝ, ᱚᱲᱮᱡ ᱜᱤᱰᱤ ᱦᱚᱸ ᱵᱟᱝ, ᱜᱤᱰᱤ ᱦᱚᱸ ᱵᱟᱝ᱾ ᱪᱮᱫ ᱠᱟᱛᱷᱟ ᱢᱮᱱᱚᱜ ᱠᱟᱱᱟ? ᱯᱚᱛᱚᱵ ᱫᱚ ᱯᱟᱲᱦᱟᱜ ᱢᱮ᱾ ᱚᱠᱟ ᱠᱟᱹᱢᱤ? ᱯᱟᱲᱦᱟᱣ ᱨᱮᱱᱟᱜ ᱠᱟᱹᱢᱤ᱾ ᱛᱟᱦᱞᱮ ᱯᱟᱲᱦᱟᱣ ᱨᱮᱱᱟᱜ ᱢᱤᱫᱴᱟᱝ ᱠᱚᱢᱯᱞᱤᱴ ᱥᱮᱱᱥ ᱦᱩᱭᱱᱟ᱾ ᱮᱱᱠᱷᱟᱱ ᱯᱟᱲᱦᱟᱜ ᱢᱮ ᱥᱮ ᱨᱤᱰ ᱫᱟ ᱵᱩᱠ, ᱤᱝᱞᱤᱥ ᱨᱮ ᱡᱩᱫᱤ ᱵᱚᱱ ᱧᱮᱞᱟ, ᱵᱩᱠ ᱫᱚ ᱪᱤᱠᱟᱹᱭᱟᱢ? ᱨᱤᱰ ᱟᱢ᱾ ᱛᱟᱦᱞᱮ ᱮᱱᱠᱷᱟᱱ ᱱᱚᱣᱟ ᱨᱤᱰ ᱫᱚ ᱪᱮᱫ ᱦᱩᱭᱱᱟ? ᱮᱠᱡᱮᱠᱴᱞᱤ ᱚᱱᱟ ᱜᱮ ᱦᱩᱭᱱᱟ ᱯᱨᱤᱱᱥᱤᱯᱟᱞ ᱵᱷᱟᱨᱵ ᱥᱮ ᱢᱩᱲᱩᱫ ᱠᱟᱱᱣᱟ᱾ ᱟᱭ ᱜᱮᱥ ᱱᱚᱣᱟ ᱫᱚ ᱠᱚᱢᱯᱞᱤᱴ ᱮᱱᱟ᱾ ᱪᱚᱞᱚ ᱮᱱᱠᱷᱟᱱ ᱚᱠᱥᱤᱞᱟᱨᱤ ᱵᱷᱟᱨᱵ ᱵᱚᱱ ᱵᱩᱡᱷᱟᱹᱣ ᱞᱮᱜᱮ᱾ ᱚᱠᱥᱤᱞᱟᱨᱤ ᱵᱷᱟᱨᱵ ᱫᱚ ᱪᱮᱫ ᱠᱟᱱᱟ? ᱦᱮᱞᱯᱤᱝ ᱵᱷᱟᱨᱵ᱾ ᱚᱠᱚᱭ ᱦᱮᱞᱯᱮᱭᱟᱭ? ᱵᱷᱟᱨᱵ ᱮ ᱦᱮᱞᱯᱮᱭᱟ, ᱮᱴᱟᱜ ᱚᱠᱚᱭ ᱦᱚᱸ ᱵᱟᱝ, ᱵᱷᱟᱨᱵ ᱮ ᱜᱚᱲᱚᱣᱟᱭ ᱠᱟᱱᱟ᱾ ᱡᱮᱞᱮᱠᱟ ᱤᱝᱞᱤᱥ ᱨᱮ ᱱᱚᱣᱟᱴᱟᱜ ᱥᱮᱱᱴᱮᱱᱥ ᱤᱧ ᱞᱟᱹᱭ ᱠᱮᱫ, They are going. ᱚᱠᱟᱴᱟᱜ ᱠᱟᱱᱟ ᱯᱨᱤᱱᱥᱤᱯᱟᱞ ᱵᱷᱟᱨᱵ ᱦᱤᱥᱟᱹᱵ ᱛᱮᱫᱚ? ᱜᱳ, ᱪᱟᱞᱟᱜ ᱢᱮ, ᱦᱤᱡᱩᱜ ᱢᱮ, ᱱᱚᱣᱟ ᱠᱚᱫᱚ ᱵᱷᱟᱨᱵ ᱦᱩᱭᱱᱟ᱾ ᱯᱨᱤᱱᱥᱤᱯᱟᱞ ᱵᱷᱟᱨᱵ ᱱᱤᱡᱮ ᱱᱤᱡᱮ ᱢᱤᱫᱴᱟᱝ ᱢᱤᱱᱤᱝ ᱛᱟᱦᱮᱱ ᱠᱟᱱᱟ᱾ ᱵᱟᱴ ᱱᱚᱰᱮ ᱡᱚᱠᱷᱚᱱ ᱧᱮᱞ ᱮᱫᱟ ᱜᱳᱭᱤᱝ, ᱜᱳᱭᱤᱝ ᱫᱚ ᱟᱡ ᱮᱠᱞᱟ ᱥᱩᱢᱩᱝ ᱠᱤᱱᱛᱩ ᱠᱚᱢᱯᱞᱤᱴ ᱥᱮᱱᱴᱮᱱᱥ ᱵᱟᱭ ᱫᱟᱲᱮᱭᱟᱜ ᱠᱟᱱᱟ᱾ ᱪᱮᱫ ᱫᱚᱨᱠᱟᱨᱟᱭ ᱠᱟᱱᱟ? ᱩᱱᱤ ᱫᱚ ᱱᱩᱭᱮ ᱜᱚᱲᱚᱣᱟᱭ ᱠᱟᱱᱟ᱾ ᱱᱚᱣᱟ ᱵᱟᱱᱟᱨ ᱟᱛᱮ ᱜᱮ ᱵᱷᱟᱨᱵ ᱠᱟᱱᱟ, ᱵᱟᱴ ᱡᱮᱦᱮᱛᱩ ᱱᱚᱰᱮ ᱢᱤᱫᱴᱟᱝ ᱦᱮᱞᱯᱤᱝ ᱢᱮᱱᱟᱜᱼᱟ, ᱚᱱᱟ ᱠᱷᱟᱹᱛᱤᱨ ᱱᱚᱣᱟ ᱫᱚ ᱚᱠᱥᱤᱞᱟᱨᱤ ᱵᱷᱟᱨᱵ ᱠᱚ ᱢᱮᱛᱟᱜ ᱠᱟᱱᱟ᱾ ᱵᱟᱴ ᱟᱵᱚᱣᱟᱜ ᱥᱟᱱᱛᱟᱲᱤ ᱫᱚ ᱠᱟᱹᱴᱤᱡ ᱯᱮᱴᱟᱨᱱ ᱪᱮᱧᱡᱚᱜᱼᱟ᱾ ᱯᱮᱴᱟᱨᱱ ᱪᱮᱧᱡᱚᱜ ᱠᱟᱱᱟ ᱢᱮᱱᱫᱚ ᱟᱵᱚ ᱫᱚ ᱯᱳᱥᱴ ᱯᱚᱡᱤᱥᱚᱱ ᱵᱚᱱ ᱵᱮᱵᱚᱦᱟᱨᱟ᱾ ᱯᱳᱥᱴ ᱯᱚᱡᱤᱥᱚᱱ ᱫᱚ ᱪᱮᱫ? ᱯᱨᱤ ᱯᱚᱡᱤᱥᱚᱱ ᱢᱤᱱᱥ ᱫᱚ ᱦᱩᱭᱩᱜ ᱠᱟᱱᱟ ᱞᱟᱦᱟᱛᱮ, ᱯᱳᱥᱴ ᱢᱮᱱ ᱫᱚ ᱦᱩᱭᱩᱜ ᱠᱟᱱᱟ ᱛᱟᱭᱚᱢ ᱛᱮ᱾ ᱡᱟᱦᱟᱸ ᱠᱟᱱᱣᱟ ᱯᱚᱨᱮᱛᱮ ᱤᱭᱩᱡᱚᱜ ᱠᱟᱱᱟ, ᱠᱟᱱᱣᱟ ᱛᱟᱭᱚᱢ ᱨᱮ, ᱱᱚᱰᱮ ᱫᱚ ᱡᱮᱢᱚᱱ ᱱᱚᱣᱟ ᱢᱮᱱ ᱞᱟᱦᱟᱨᱮ ᱵᱮᱵᱚᱦᱟᱨ ᱠᱟᱱᱟ ᱟᱨ ᱦᱩᱭᱱᱟ, ᱦᱮᱸ, ᱞᱟᱦᱟᱛᱮ ᱦᱩᱭ ᱠᱟᱱᱟ, ᱛᱚ ᱯᱨᱤᱯᱚᱡᱤᱥᱚᱱ ᱮᱴᱟᱜ, ᱱᱚᱣᱟ ᱫᱚ ᱯᱨᱤᱯᱚᱡᱤᱥᱚᱱ ᱵᱟᱝ ᱠᱟᱱᱟ, ᱛᱚ ᱦᱮᱞᱯᱤᱝ ᱵᱷᱟᱨᱵ ᱨᱮᱱᱟᱜ ᱜᱮ ᱠᱟᱱᱟ, ᱵᱟᱴ ᱞᱟᱦᱟᱛᱮ ᱵᱮᱵᱚᱦᱟᱨᱚᱜ ᱠᱟᱱᱟ᱾ ᱟᱵᱚ ᱥᱟᱱᱛᱟᱲᱤ ᱫᱚ ᱛᱟᱭᱚᱢ ᱨᱮ ᱵᱮᱵᱚᱦᱟᱨᱚᱜ ᱠᱟᱱᱟ, ᱚᱱᱟᱛᱮ ᱚᱱᱟ ᱫᱚ ᱚᱠᱥᱤᱞᱤᱭᱟᱨᱤ ᱨᱮᱱᱟᱜ ᱯᱳᱥᱴ ᱯᱚᱡᱤᱥᱚᱱ ᱠᱚ ᱢᱮᱱᱫᱟ᱾ ᱡᱮᱞᱮᱠᱟ, ᱩᱱᱠᱤᱱ ᱠᱤᱱ ᱥᱮᱱᱚᱜ ᱠᱟᱱᱟ᱾ ᱩᱱᱠᱤᱱ ᱫᱚ ᱪᱮᱫ? ᱵᱟᱨ ᱦᱚᱲᱟᱜ ᱠᱟᱛᱷᱟ ᱢᱮᱱᱚᱜ ᱠᱟᱱᱟ, ᱩᱱᱠᱤᱱ ᱠᱤᱱ, ᱴᱷᱤᱠ ᱜᱮᱭᱟ, ᱩᱱᱠᱩ ᱠᱚ, ᱟᱹᱞᱤᱧ, ᱞᱤᱧ, ᱩᱱᱠᱩ ᱠᱚ, ᱱᱚᱣᱟ ᱠᱚᱫᱚ ᱞᱮ, ᱯᱮ, ᱱᱚᱣᱟ ᱠᱚᱫᱚ ᱡᱟᱦᱟᱸ ᱠᱚ ᱦᱩᱭᱩᱜ ᱠᱟᱱᱟ, ᱚᱱᱟ ᱠᱚᱫᱚ ᱦᱩᱭᱩᱜ ᱠᱟᱱᱟ ᱵᱷᱟᱨᱵᱥ ᱨᱮᱱᱟᱜ ᱜᱮ ᱠᱤᱪᱷᱩ ᱠᱤᱪᱷᱩ ᱯᱮᱴᱟᱨᱱ ᱦᱩᱭᱩᱜ ᱠᱟᱱᱟ᱾ ᱟᱨᱚᱧ ᱞᱟᱹᱭᱫᱟ, ᱮᱠᱫᱚᱢ ᱞᱟᱥᱴ ᱠᱞᱟᱥ ᱨᱮ ᱱᱚᱣᱟ ᱯᱷᱩᱞ ᱡᱟᱦᱟᱸ ᱡᱟᱦᱟᱸ ᱛᱟᱦᱮᱱ ᱠᱟᱱᱟ, ᱯᱮᱴᱟᱨᱱ ᱛᱟᱦᱮᱱ ᱠᱟᱱᱟ, ᱞᱟᱹᱭ ᱥᱚᱫᱚᱨᱟᱹᱧ᱾ ᱩᱱᱠᱤᱱ ᱠᱤᱱ ᱥᱮᱱᱚᱜ ᱠᱟᱱᱟ᱾ ᱵᱷᱟᱨᱵ ᱫᱚ ᱚᱠᱟᱴᱟᱜ ᱠᱟᱱᱟ? ᱢᱮᱱ ᱵᱷᱟᱨᱵ ᱥᱮᱱ, ᱜᱳᱭᱤᱝ, ᱥᱮᱱᱚᱜ ᱠᱟᱱᱟ, ᱚᱱᱟ ᱫᱚ ᱥᱮᱱ ᱠᱟᱛᱷᱟ ᱫᱚ ᱦᱩᱭᱩᱜ ᱠᱟᱱᱟ ᱢᱮᱱ᱾ ᱵᱟᱴ ᱥᱮᱱ ᱫᱚ ᱮᱠᱞᱟ ᱮᱠᱞᱟ ᱛᱮᱫᱚ ᱵᱟᱭ ᱛᱟᱦᱮᱸ ᱫᱟᱲᱮᱭᱟᱜ ᱠᱟᱱᱟ, ᱩᱱᱤ ᱫᱚ ᱱᱚᱣᱟ ᱠᱟᱱᱟ ᱫᱚᱨᱠᱟᱨᱟᱭ ᱠᱟᱱᱟ᱾ ᱱᱤᱭᱟᱹ ᱜᱷᱟᱹᱲᱤ ᱠᱤᱱ ᱪᱟᱞᱟᱜ ᱠᱟᱱᱟ᱾ ᱳᱠᱮ, ᱥᱮᱱᱚᱜᱼᱟ, ᱥᱮᱱᱚᱜ ᱠᱟᱱᱟ ᱠᱤᱱ, ᱥᱮᱱᱚᱜ ᱠᱟᱱᱟ, ᱩᱱᱠᱤᱱ ᱠᱤᱱ ᱥᱮᱱᱚᱜ ᱠᱟᱱᱟ᱾ ᱮᱱᱠᱷᱟᱱ ᱱᱚᱣᱟ ᱵᱟᱱᱟᱨ ᱛᱮᱜᱮ ᱫᱚ ᱦᱩᱭᱱᱟ ᱪᱮᱫ? ᱠᱟᱱᱣᱟ᱾ ᱜᱚᱲᱚ ᱫᱚ ᱚᱠᱟᱴᱟᱜ ᱠᱟᱱᱣᱟ? ᱱᱚᱣᱟ ᱫᱚᱭ ᱜᱚᱲᱚᱣᱟᱭ ᱠᱟᱱ ᱛᱟᱦᱮᱱᱟ ᱟᱨ ᱱᱚᱣᱟ ᱫᱚ ᱯᱨᱤᱱᱥᱤᱯᱟᱞ ᱛᱟᱦᱮᱸ ᱠᱟᱱ ᱛᱟ, ᱯᱨᱤᱱᱥᱤᱯᱟᱞ ᱥᱮ ᱱᱚᱣᱟ ᱜᱮ ᱛᱟᱦᱮᱸ ᱠᱟᱱᱟ ᱢᱩᱲᱩᱫ᱾ ᱟᱨ ᱜᱚᱲᱚ ᱡᱮᱱᱮᱫ, ᱡᱮᱱᱮᱫ ᱫᱚ ᱮᱰᱤᱥᱚᱱ, ᱯᱳᱥᱴ ᱯᱚᱡᱤᱥᱚᱱ ᱠᱟᱛᱷᱟᱧ ᱞᱟᱹᱭᱫᱟ᱾ ᱠᱟᱱᱣᱟ ᱛᱟᱭᱚᱢ ᱨᱮ ᱵᱮᱵᱚᱦᱟᱨ ᱠᱟᱱᱟ, ᱚᱱᱟᱛᱮ ᱯᱳᱥᱴ ᱯᱚᱡᱤᱥᱚᱱ ᱠᱟᱛᱷᱟᱧ ᱞᱟᱹᱭᱫᱟ᱾ ᱛᱟᱦᱞᱮ ᱮᱱᱠᱷᱟᱱ ᱱᱚᱣᱟ ᱫᱚ ᱦᱩᱭᱱᱟ ᱦᱮᱞᱯᱤᱝ ᱵᱷᱟᱨᱵ ᱟᱨ ᱱᱚᱣᱟ ᱫᱚ ᱦᱩᱭᱱᱟ ᱢᱮᱤᱱ ᱵᱷᱟᱨᱵ ᱥᱮ ᱯᱨᱤᱱᱥᱤᱯᱟᱞ ᱵᱷᱟᱨᱵ᱾ ᱠᱞᱤᱭᱟᱨ? ᱟᱨ ᱢᱤᱫᱴᱟᱝ ᱵᱚᱱ ᱧᱮᱞ ᱞᱮᱜᱮ᱾ ᱥᱩᱢᱤᱭᱮ ᱚᱞ ᱮᱫᱟ᱾ ᱥᱩᱢᱤ ᱫᱚ ᱢᱤᱫ ᱦᱚᱲᱟᱜ ᱧᱩᱛᱩᱢ ᱠᱟᱱᱟ᱾ ᱩᱱᱤᱭᱮ ᱪᱤᱠᱟᱹᱭᱮᱫᱟ? ᱚᱞ ᱮᱫᱟ᱾ ᱵᱷᱟᱨᱵ ᱫᱚ ᱚᱠᱟᱴᱟᱜ ᱠᱟᱱᱟ? ᱪᱮᱫ ᱠᱟᱹᱢᱤ ᱠᱟᱱᱟᱭ? ᱚᱞ ᱠᱟᱹᱢᱤ ᱠᱟᱱᱟᱭ, ᱨᱟᱭᱴᱤᱝ, ᱚᱞᱮ ᱠᱟᱹᱢᱤ ᱠᱟᱱᱟ᱾ ᱚᱞ ᱫᱚ ᱱᱤᱭᱟᱹ ᱜᱷᱟᱹᱲᱤᱡ ᱚᱞ ᱮᱫᱟ, ᱚᱱᱟᱛᱮ ᱱᱚᱣᱟ ᱡᱤᱱᱤᱥ ᱛᱮ ᱟᱨᱦᱚᱸ ᱯᱩᱥᱴᱟᱹᱣ ᱠᱟᱛᱮ ᱚᱱᱟ ᱨᱮᱱᱟᱜ ᱢᱤᱱᱤᱝ ᱠᱚᱢᱯᱞᱤᱴᱚᱜ ᱠᱟᱱᱟ᱾ ᱥᱩᱢᱤᱭᱮ ᱚᱞ ᱮᱫᱟ, ᱱᱚᱣᱟ ᱫᱚ ᱮᱱᱠᱷᱟᱱ ᱯᱨᱤᱱᱥᱤᱯᱟᱞ ᱥᱮ ᱢᱮᱭᱤᱱ ᱵᱷᱟᱨᱵ, ᱟᱨ ᱱᱚᱣᱟ ᱮᱫᱟ ᱡᱟᱦᱟᱸ ᱦᱩᱭᱩᱜ ᱠᱟᱱᱟ, ᱱᱚᱣᱟ ᱫᱚ ᱦᱩᱭᱱᱟ ᱚᱠᱡᱤᱞᱤᱭᱟᱨᱤ ᱵᱷᱟᱨᱵ᱾ ᱵᱩᱡᱷᱟᱹᱣ ᱮᱱᱟ? ᱱᱚᱣᱟ ᱤᱝᱞᱤᱥ ᱥᱮᱱᱴᱮᱱᱥ ᱨᱮ ᱵᱚᱱ ᱧᱮᱞ ᱞᱮᱜᱮ, Sumi is writing. Writing ᱫᱚ ᱦᱩᱭᱱᱟ ᱢᱮᱭᱤᱱ ᱵᱷᱟᱨᱵ, ᱠᱚᱱᱴᱤᱱᱤᱭᱩᱟᱥ ᱴᱮᱱᱥ ᱨᱮ ᱢᱮᱱᱟᱜᱼᱟ, ᱟᱨ ᱜᱚᱲᱚ ᱫᱚ ᱚᱠᱟᱴᱟᱜ? ᱱᱚᱣᱟ ᱤᱡ ᱜᱚᱲᱚᱭᱮᱫᱟᱭ᱾ ᱛᱟᱦᱞᱮ ᱱᱚᱣᱟ ᱫᱚ ᱦᱩᱭᱱᱟ ᱚᱠᱡᱤᱞᱟᱨᱤ ᱵᱷᱟᱨᱵ᱾ ᱟᱨᱦᱚᱸ ᱪᱮᱫᱠᱟ? ᱡᱩᱫᱤ ᱥᱤᱝᱜᱩᱞᱟᱨ ᱤᱭᱟᱹ ᱛᱟᱦᱮᱱᱟ, ᱢᱤᱫᱴᱟᱝ ᱜᱚᱴᱟᱱ ᱛᱟᱦᱮᱱᱟ, ᱢᱤᱫ ᱜᱚᱴᱟᱱ, ᱩᱱ ᱥᱚᱢᱚᱭ ᱫᱚ ᱤᱡ ᱦᱩᱭᱩᱜ ᱠᱟᱱᱟ᱾ ᱡᱩᱫᱤ ᱥᱟᱸᱜᱮ ᱜᱚᱴᱟᱱ ᱛᱟᱦᱮᱱ ᱠᱟᱱᱟ, ᱩᱱ ᱥᱚᱢᱚᱭ ᱫᱚ ᱟᱨ ᱵᱮᱵᱚᱦᱟᱨᱚᱜ ᱠᱟᱱᱟ᱾ ᱱᱚᱣᱟ ᱦᱚᱸ ᱠᱟᱹᱴᱤᱡ ᱫᱤᱥᱟᱹ ᱵᱚᱱ ᱫᱚᱦᱚᱭ ᱢᱟ᱾ ᱟᱨ ᱠᱟᱹᱴᱤᱡ ᱵᱚᱱ ᱧᱮᱞ ᱞᱮᱜᱮ ᱪᱮᱫ ᱞᱟᱥᱴ, ᱱᱚᱣᱟ ᱫᱚ ᱦᱩᱭᱩᱜ ᱠᱟᱱᱟ ᱫᱟᱠᱟᱢ ᱡᱚᱢ ᱟᱠᱟᱫᱟ᱾ ᱴᱷᱤᱠ ᱜᱮᱭᱟ, ᱫᱟᱠᱟ ᱫᱚ ᱪᱮᱫ ᱠᱟᱱᱟ? ᱢᱤᱫᱴᱮᱱ ᱡᱤᱱᱤᱥ ᱨᱮᱱᱟᱜ ᱧᱩᱛᱩᱢ ᱠᱟᱱᱟ, ᱛᱚ ᱱᱟᱣᱩᱱ ᱠᱟᱱᱟ᱾ ᱡᱚᱢ ᱫᱚ ᱦᱩᱭᱩᱜ ᱠᱟᱱᱟ ᱢᱮᱭᱤᱱ ᱵᱷᱟᱨᱵ, ᱡᱚᱢᱟᱹᱧ, ᱡᱚᱢᱟᱞᱮ, ᱡᱚᱢ, ᱡᱚᱢ ᱫᱚ ᱦᱩᱭᱩᱜ ᱠᱟᱱᱟ ᱤᱴ, ᱛᱟᱦᱞᱮ ᱢᱮᱭᱤᱱ ᱵᱷᱟᱨᱵ᱾ ᱮᱱᱠᱷᱟᱱ ᱥᱩᱫᱷᱩ ᱫᱟᱠᱟᱢ ᱡᱚᱢ ᱱᱤᱭᱟᱹ ᱥᱩᱢᱩᱝ ᱛᱮᱫᱚ ᱠᱚᱢᱯᱞᱤᱴ ᱥᱮᱱᱴᱮᱱᱥ ᱵᱟᱝ ᱦᱩᱭᱩᱜ ᱠᱟᱱᱟ᱾ ᱫᱟᱠᱟᱢ ᱡᱚᱢ ᱟᱠᱟᱫᱟ, ᱚᱱᱟ ᱟᱠᱟᱫᱟ ᱫᱚ ᱦᱩᱭᱩᱜ ᱠᱟᱱᱟ ᱱᱩᱭ ᱜᱚᱲᱚ ᱠᱟᱣᱫᱮᱭᱟᱭ᱾ ᱮᱱᱠᱷᱟᱱ ᱱᱚᱣᱟ ᱫᱚ ᱦᱩᱭᱱᱟ ᱠᱟᱱᱣᱟ ᱨᱮᱱᱟᱜ ᱡᱮᱱᱮᱫ, ᱟᱨ ᱱᱚᱣᱟ ᱵᱟᱱᱟᱨ ᱟᱛᱮ ᱜᱮ ᱠᱟᱱᱣᱟ ᱠᱟᱱᱟ᱾ ᱠᱤᱱᱛᱩ ᱢᱮᱭᱤᱱ ᱠᱟᱱᱣᱟ, ᱢᱩᱲᱩᱫ ᱠᱟᱱᱣᱟ, ᱟᱨ ᱱᱚᱣᱟ ᱫᱚ ᱠᱟᱱᱣᱟ ᱨᱮᱱᱟᱜ ᱡᱮᱱᱮᱫ᱾ ᱤᱝᱞᱤᱥ ᱛᱮ, You have eaten rice. ᱤᱴᱮᱱ ᱫᱚ ᱦᱩᱭᱱᱟ ᱢᱮᱱ, ᱵᱟᱴ ᱚᱠᱟ ᱯᱷᱚᱨᱢ ᱨᱮ ᱢᱮᱱᱟᱜᱼᱟ? ᱛᱷᱟᱨᱰ ᱯᱟᱨᱴᱤᱥᱤᱯᱟᱞ ᱨᱮ ᱢᱮᱱᱟᱜᱼᱟ ᱥᱮ ᱯᱟᱥᱴ ᱯᱟᱨᱴᱤᱥᱤᱯᱟᱞ ᱯᱷᱚᱨᱢ ᱨᱮ ᱢᱮᱱᱟᱜᱼᱟ᱾ ᱟᱨ ᱱᱚᱣᱟ ᱫᱚᱭ ᱜᱚᱲᱚᱣᱟᱫᱮ ᱛᱟᱦᱮᱱᱟ, ᱤᱱᱟᱹ ᱠᱷᱟᱹᱛᱤᱨ ᱱᱚᱣᱟ ᱫᱚ ᱦᱩᱭᱱᱟ ᱚᱠᱥᱤᱞᱤᱭᱟᱨᱤ ᱵᱷᱟᱨᱵ᱾ ᱛᱟᱦᱞᱮ ᱯᱮᱴᱟᱨᱱ ᱛᱮᱵᱚᱱ ᱵᱩᱡᱷᱟᱹᱣ ᱠᱮᱜᱼᱟ ᱡᱮ ᱚᱠᱟ ᱠᱷᱮᱛᱨᱮ ᱨᱮ ᱱᱚᱣᱟ ᱫᱚ ᱢᱩᱲᱩᱫ ᱠᱟᱱᱟ, ᱟᱨ ᱦᱮᱞᱯᱤᱝ ᱡᱩᱫᱤ ᱜᱮ ᱛᱟᱦᱮᱱ ᱠᱟᱱᱟ, ᱚᱱᱟ ᱜᱮ ᱦᱩᱭᱱᱟ ᱦᱮᱞᱯᱤᱝ ᱵᱷᱟᱨᱵ ᱥᱮ ᱚᱠᱥᱤᱞᱟᱨᱤ ᱵᱷᱟᱨᱵ᱾ ᱱᱚᱣᱟ ᱫᱚ ᱯᱷᱟᱨᱥᱴ ᱯᱮᱴᱟᱨᱱ ᱱᱚᱰᱮ ᱜᱮ ᱠᱚᱢᱯᱞᱤᱴ ᱮᱱᱟ᱾